ᱥᱟᱱᱟᱢ ᱠᱚᱜᱮ ᱡᱚᱦᱟᱨ᱾ ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱴᱩᱰᱟᱹᱜ ᱪᱤᱠᱤ ᱨᱮᱭᱟᱜ ᱞᱟᱜᱟᱫ᱾ ᱴᱩᱰᱟᱹᱜ ᱪᱤᱠᱤ ᱪᱮᱫ ᱞᱮᱠᱟ ᱚᱞ ᱠᱚ ᱥᱟᱶ ᱡᱟᱯᱟᱜ ᱠᱟᱛᱮ ᱟᱹᱲᱟᱹ ᱠᱚᱭ ᱵᱮᱱᱟᱣᱮᱫᱼᱟ᱾ ᱪᱚᱞᱚ ᱛᱚᱵᱮ ᱵᱷᱤᱰᱤᱭᱳ ᱞᱟᱦᱟ ᱥᱮᱱ ᱵᱚᱱ ᱮᱛᱚᱦᱚᱵ ᱞᱮᱜᱮ᱾ ᱢᱩ ᱴᱩᱰᱟᱹᱜ ᱨᱮᱭᱟᱜ ᱞᱟᱜᱟᱫ᱾ ᱢᱩ ᱴᱩᱰᱟᱹᱜ ᱫᱚ ᱨᱟᱦᱟ ᱟᱲᱟᱝ ᱪᱤᱠᱤ ᱚ, ᱟ, ᱤ, ᱩ, ᱮ, ᱳ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮ ᱟᱲᱟᱝ ᱚᱪᱚᱭᱟᱭ᱾ ᱡᱮᱞᱮᱠᱟ ᱚ ᱨᱮ ᱢᱩ ᱴᱩᱰᱟᱹᱜ, ᱵᱚᱸᱜᱟ, ᱠᱚᱸᱫᱟ, ᱪᱚᱸᱫᱟ ᱮᱢᱟᱱ ᱠᱚ᱾ ᱟ ᱨᱮ ᱢᱩ ᱴᱩᱰᱟᱹᱜ, ᱡᱟᱸᱜᱟ, ᱯᱟᱸᱡᱟ, ᱞᱟᱸᱫᱟ ᱮᱢᱟᱱ ᱠᱚ᱾ ᱤ ᱨᱮ ᱢᱩ ᱴᱩᱰᱟᱹᱜ, ᱥᱤᱸᱜᱤ, ᱞᱤᱸᱜᱤ, ᱵᱤᱸᱫᱤ ᱮᱢᱟᱱ ᱠᱚ᱾ ᱩ ᱨᱮ ᱢᱩ ᱴᱩᱰᱟᱹᱜ, ᱞᱩᱸᱜᱤ, ᱯᱩᱸᱜᱤ, ᱪᱩᱸᱜᱤ ᱮᱢᱟᱱ ᱠᱚ᱾ ᱮ ᱨᱮ ᱢᱩ ᱴᱩᱰᱟᱹᱜ, ᱦᱮᱸᱫᱮ, ᱥᱮᱸᱜᱮᱞ, ᱮᱸᱜᱮᱞ ᱮᱢᱟᱱ ᱠᱚ᱾ ᱳ ᱨᱮ ᱢᱩ ᱴᱩᱰᱟᱹᱜ, ᱪᱩᱸᱰᱩᱜ, ᱰᱩᱸᱵᱩᱜ, ᱞᱩᱸᱰᱩ ᱮᱢᱟᱱ ᱠᱚ᱾ ᱜᱟᱹᱦᱞᱟᱹ ᱴᱩᱰᱟᱹᱜ ᱨᱮᱭᱟᱜ ᱞᱟᱜᱟᱫ᱾ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱨᱟᱦᱟ ᱟᱲᱟᱝ ᱠᱚᱭ ᱜᱟᱹᱦᱞᱟᱹᱣ ᱚᱪᱚᱭᱟ᱾ ᱡᱮᱞᱮᱠᱟ ᱵᱚᱠᱚᱧ, ᱢᱚᱠᱚᱧ, ᱫᱟᱹᱭ, ᱢᱟᱹᱭ, ᱫᱟᱹᱲ, ᱥᱟᱹᱜᱟᱹᱭ, ᱵᱟᱞᱮ, ᱵᱮᱞᱮ ᱮᱢᱟᱱ ᱠᱚ᱾ ᱢᱩ ᱜᱟᱹᱦᱞᱟᱹ ᱴᱩᱰᱟᱹᱜ ᱨᱮᱭᱟᱜ ᱞᱟᱜᱟᱫ, ᱡᱮᱞᱮᱠᱟ ᱨᱟᱱᱰᱤ, ᱴᱟᱺᱰᱤ, ᱦᱟᱺᱰᱤ, ᱵᱟᱺᱰᱤ, ᱥᱟᱺᱰᱤ, ᱠᱟᱺᱰᱤ ᱮᱢᱟᱱ ᱠᱚ᱾ ᱨᱮᱞᱟ ᱨᱮᱭᱟᱜ ᱞᱟᱜᱟᱫ᱾ ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱟᱲᱟᱝ ᱠᱚᱭ ᱨᱮᱞᱟᱣ ᱚᱪᱚᱭᱟ᱾ ᱡᱮᱞᱮᱠᱟ ᱪᱮᱸ ᱪᱮᱸ, ᱨᱮᱸ ᱨᱮᱸ, ᱢᱮᱸ ᱢᱮᱸ, ᱛᱟᱦᱟᱸ ᱨᱮ ᱛᱟ᱾ ᱤᱱᱟᱹ ᱛᱟᱭᱚᱢ ᱵᱚᱱ ᱧᱮᱞᱟ ᱯᱷᱟᱨᱠᱟ ᱨᱮᱭᱟᱜ ᱞᱟᱜᱟᱫ᱾ ᱯᱷᱟᱨᱠᱟ ᱫᱚ ᱡᱟᱦᱟᱱ ᱟᱲᱟᱝ ᱠᱚ ᱛᱟᱞᱟ ᱨᱮᱜᱮ ᱞᱟᱜᱟᱜᱼᱟ, ᱚᱱᱟᱛᱮ ᱚᱞ ᱠᱚ ᱨᱮᱭᱟᱜ ᱟᱲᱟᱝ ᱠᱚᱭ ᱯᱷᱟᱨᱠᱟᱣ ᱚᱪᱚᱭᱟ᱾ ᱡᱮᱞᱮᱠᱟ ᱪᱟᱞᱟᱜᱼᱟ, ᱚᱞᱚᱜᱼᱟ, ᱜᱮᱫᱚᱜᱼᱟ, ᱱᱚᱜᱼᱚᱭ ᱮᱢᱟᱱ ᱠᱚ᱾ ᱤᱱᱟᱹ ᱛᱟᱭᱚᱢ ᱵᱚᱱ ᱵᱟᱰᱟᱭᱟ ᱚᱦᱚᱜ ᱨᱮᱭᱟᱜ ᱞᱟᱜᱟᱫ᱾ ᱚᱦᱚᱜ ᱫᱚ ᱢᱚᱪᱟ ᱨᱮᱭᱟᱜ ᱦᱟᱦᱮᱫ ᱦᱚᱭ ᱱᱟᱥᱮ ᱩᱥᱠᱟᱹᱣ ᱚᱰᱚᱠ ᱨᱮᱭᱟᱜ ᱪᱤᱠᱤ᱾ ᱱᱚᱣᱟ ᱫᱚ ᱚ ᱨᱮᱭᱟᱜ ᱱᱟᱥᱮ ᱛᱮᱫ᱾ ᱚᱦᱚᱜ ᱫᱚ ᱛᱟᱹᱯᱩᱜ ᱟᱲᱟᱝ ᱚᱞ ᱚᱜ, ᱟᱡ, ᱩᱫ, ᱚᱵ ᱠᱚᱨᱮ ᱡᱟᱯᱟᱜᱚᱜᱼᱟ ᱟᱨ ᱚᱱᱟ ᱩᱥᱠᱟᱹᱣ ᱦᱚᱭ ᱫᱟᱲᱮᱛᱮ ᱛᱟᱹᱯᱩᱜ ᱟᱲᱟᱝ ᱠᱚᱭ ᱯᱟᱨᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱡᱮᱞᱮᱠᱟ ᱚᱜ ᱨᱮ ᱚᱦᱚᱜ ᱡᱟᱯᱟᱜ ᱠᱟᱛᱮ ᱟᱹᱲᱟᱹ ᱠᱚ ᱨᱮᱜᱽᱲᱟ, ᱩᱜᱽᱞᱤ, ᱱᱟᱜᱽᱞᱮ, ᱯᱟᱜᱽᱞᱟ ᱮᱢᱟᱱ ᱠᱚ᱾ ᱟᱡ ᱨᱮ ᱚᱦᱚᱫ ᱡᱟᱯᱟᱜ ᱠᱟᱛᱮ ᱟᱹᱲᱟᱹ ᱠᱚ: ᱨᱟᱯᱟᱡᱽ, ᱠᱟᱨᱟᱡᱽ, ᱡᱟᱦᱟᱡᱽ, ᱚᱸᱡᱽᱨᱟ ᱮᱢᱟᱱ ᱠᱚ᱾ ᱩᱫ ᱨᱮ ᱚᱦᱚᱫ ᱡᱟᱯᱟᱜ ᱠᱟᱛᱮ: ᱵᱟᱹᱫᱽ, ᱜᱤᱫᱽᱨᱟᱹ, ᱩᱫᱽᱜᱟᱹᱨ, ᱠᱩᱸᱫᱽᱨᱤ ᱮᱢᱟᱱ ᱠᱚ᱾ ᱚᱵ ᱨᱮ ᱚᱦᱚᱫ ᱡᱟᱯᱟᱜ ᱠᱟᱛᱮ ᱟᱹᱲᱟᱹ ᱠᱚ: ᱡᱚᱵᱽᱨᱟ, ᱠᱟᱵᱽᱨᱟ, ᱵᱟᱵᱞᱟ ᱮᱢᱟᱱ ᱠᱚ᱾ ᱱᱚᱣᱟ ᱜᱮ ᱛᱟᱦᱮᱸ ᱠᱟᱱᱟ ᱴᱩᱰᱟᱹᱜ ᱪᱤᱠᱤ ᱨᱮᱭᱟᱜ ᱵᱮᱵᱚᱦᱟᱨ᱾ ᱢᱟ ᱛᱚᱵᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾